ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱹᱰᱤ ᱫᱤᱱ ᱵᱟᱫᱮ ᱜᱮᱯᱮ ᱧᱮᱞᱮᱫ ᱛᱟᱵᱚᱱᱟ ᱤᱧ ᱵᱞᱚᱜ ᱵᱷᱤᱰᱤᱭᱳᱧ ᱟᱹᱜᱩᱭᱮᱫ ᱛᱟᱵᱚᱱᱟ᱾ ᱪᱚ ᱛᱚᱵᱮ ᱱᱚᱣᱟ ᱵᱞᱚᱜ ᱵᱷᱤᱰᱤᱭᱳ ᱟᱪᱪᱷᱟ ᱠᱟᱪᱟ ᱜᱮ ᱦᱩᱭᱩᱜ ᱛᱟᱵᱚᱱᱟ᱾ ᱪᱚ ᱛᱚᱵᱮ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱵᱤᱱᱟᱹ ᱛᱟᱵ ᱛᱮ᱾ ᱪᱚ ᱛᱚᱵᱮ ᱱᱤᱛ ᱫᱚ ᱥᱮᱛᱟᱜ 8 ᱵᱟᱡᱟᱜ ᱠᱟᱱᱟ, ᱱᱤᱛ ᱫᱚ ᱱᱟᱥᱛᱟ ᱞᱟᱹᱜᱤᱫ ᱪᱷᱤᱞᱠᱟᱹ ᱯᱤᱴᱷᱟᱹ ᱡᱩᱛ ᱦᱩᱭᱩᱜᱼᱟ᱾ ᱪᱚ ᱛᱚᱵᱮ ᱚᱱᱟᱜᱮ ᱪᱮᱫ ᱞᱮᱠᱟ ᱠᱟᱛᱮ ᱠᱚ ᱡᱩᱛᱟ ᱪᱷᱤᱞᱠᱟᱹ ᱯᱤᱴᱷᱟᱹ, ᱪᱚ ᱛᱚᱵᱮ ᱚᱱᱟᱜᱤᱧ ᱧᱮᱞ ᱛᱟᱵᱚᱱ ᱯᱮ᱾ ᱟᱨ ᱟᱯᱮ ᱦᱚᱸ ᱵᱟᱯᱮ ᱵᱟᱲᱟᱭ ᱠᱷᱟᱱ ᱤᱧ ᱪᱮᱫ ᱞᱮᱠᱟᱧ ᱡᱩᱛ ᱫᱟ ᱚᱱᱠᱟ ᱜᱮ ᱡᱩᱛ ᱛᱟᱵᱚᱱ ᱯᱮ᱾ ᱟᱨ ᱱᱚᱜᱼᱚᱭ ᱯᱮ ᱧᱮᱞ ᱜᱮᱭᱟ ᱪᱟᱣᱞᱮ ᱦᱚᱞᱚᱝ᱾ ᱛᱚ ᱱᱚᱣᱟ ᱨᱮ ᱱᱤᱛᱚᱜ ᱛᱷᱚᱲᱟ ᱜᱟᱱ ᱵᱩᱞᱩᱝ ᱵᱚᱱ ᱮᱢᱟ, ᱱᱚᱜᱼᱚᱭ ᱡᱟᱛᱮ ᱱᱚᱣᱟ ᱟᱵᱟᱜ, ᱟᱨ ᱛᱷᱚᱲᱟ ᱵᱚᱱ ᱞᱟᱜᱟᱣᱟ᱾ ᱱᱚᱜᱼᱚᱭ ᱟᱯᱮ ᱫᱚ ᱱᱚᱣᱟ ᱵᱩᱞᱩᱝ ᱵᱚᱫᱚᱞ ᱛᱮ ᱪᱤᱱᱤ ᱦᱚᱸᱯᱮ ᱮᱢ ᱠᱮᱭᱟ, ᱡᱩᱫᱤ ᱟᱯᱮ ᱡᱩᱫᱤ ᱯᱮ ᱮᱢᱟ ᱪᱤᱱᱤ, ᱟᱨᱚ ᱵᱷᱟᱹᱞᱤ ᱜᱮ᱾ ᱛᱚᱵᱮ ᱱᱤᱛᱚᱜ ᱟᱹᱜᱩ ᱠᱚᱨᱟ ᱪᱤᱱᱤ ᱵᱟᱹᱱᱩᱜ ᱛᱮ, ᱟᱫᱚ ᱵᱩᱞᱩᱝ ᱜᱮ ᱮᱢᱟᱜ ᱦᱩᱭᱩᱜ ᱠᱟᱱᱟ᱾ ᱵᱤᱞᱟᱹᱛᱤ ᱪᱟᱴᱱᱤ ᱦᱩᱭᱩᱜ ᱠᱟᱱᱟ ᱱᱚᱣᱟ ᱫᱚ ᱦᱟᱸᱜ᱾ ᱱᱚᱣᱟ ᱫᱚ ᱪᱷᱤᱞᱠᱟᱹ ᱯᱤᱴᱷᱟᱹ ᱥᱟᱞᱟᱜ ᱦᱟᱸᱜ ᱡᱚᱢ ᱦᱩᱭᱩᱜᱼᱟ ᱱᱚᱣᱟ ᱵᱤᱞᱟᱹᱛᱤ ᱪᱟᱴᱱᱤ ᱫᱚ᱾ ᱚᱱᱠᱟ ᱪᱟᱹᱞᱩᱜ ᱠᱟᱱᱟ᱾ ᱱᱤᱛ ᱫᱚ ᱫᱟᱜ ᱫᱩᱞᱟᱜ ᱦᱩᱭᱩᱜ ᱠᱟᱱᱟ ᱱᱚᱣᱟ ᱯᱚᱨᱤᱢᱟᱱ᱾ ᱯᱮ ᱧᱮᱞ ᱮᱫᱟ᱾ ᱱᱤᱛ ᱫᱚ ᱱᱚᱜᱼᱚᱭ ᱴᱷᱟᱥᱟ ᱢᱤᱫ ᱯᱩᱨᱟᱹ ᱦᱩᱭᱱᱟ᱾ ᱱᱚᱜᱼᱚᱭ ᱯᱮ ᱧᱮᱞᱮᱫᱼᱟ, ᱱᱤᱛ ᱫᱚ ᱯᱩᱨᱟᱹ ᱢᱮᱥᱟᱣ ᱠᱟᱱᱟ᱾ ᱱᱚᱜᱼᱚᱭ ᱥᱟᱥᱟᱝ ᱠᱟᱹᱴᱤᱡ ᱮᱢᱟᱜ ᱦᱩᱭᱩᱜ ᱠᱟᱱᱟ, ᱯᱮ ᱧᱮᱞᱮᱫ ᱜᱮᱭᱟ᱾ ᱱᱚᱜᱼᱚᱭ ᱦᱟᱞᱠᱟ ᱥᱟᱥᱟᱝ᱾ ᱮᱢᱟᱜ ᱦᱩᱭᱩᱜ ᱠᱟᱱᱟ᱾ ᱵᱟᱥ, ᱱᱚᱜᱼᱚᱭ ᱱᱤᱛ ᱫᱚ ᱦᱩᱭ ᱥᱟᱹᱛ ᱮᱱᱟ᱾ ᱪᱚᱸᱫᱟᱭ ᱛᱟᱞᱟᱝ᱾ ᱱᱚᱣᱟ ᱥᱟᱜ ᱨᱮ ᱵᱤᱞᱟᱹᱛᱤ ᱪᱟᱹᱴᱱᱤ ᱯᱮ ᱧᱮᱞᱮᱫ ᱜᱮᱭᱟ, ᱱᱚᱣᱟ ᱫᱚ ᱤᱥᱤᱱ ᱥᱟᱹᱛ ᱟᱠᱟᱱᱟ᱾ ᱟᱨ ᱱᱚᱣᱟ ᱥᱟᱜ ᱨᱮ ᱪᱷᱤᱞᱠᱟᱹ ᱯᱤᱴᱷᱟᱹ ᱤᱥᱤᱱᱚᱜ ᱠᱟᱱᱟ᱾ ᱱᱚᱜᱼᱚᱭ ᱱᱤᱛᱚᱜ ᱤᱥᱤᱱ ᱥᱟᱹᱛ ᱦᱩᱭ ᱠᱟᱱᱟ᱾ ᱱᱤᱛᱚᱜ ᱡᱚᱢ ᱦᱩᱭᱩᱜ ᱠᱟᱱᱟ ᱵᱤᱞᱟᱹᱛᱤ ᱪᱟᱹᱴᱱᱤ ᱥᱟᱶ ᱪᱷᱤᱞᱠᱟᱹ ᱯᱤᱴᱷᱟᱹ᱾ ᱱᱚᱜᱼᱚᱭ ᱢᱟᱱᱮ ᱟᱹᱰᱤ ᱠᱷᱟᱛᱨᱟ ᱜᱮ ᱥᱤᱵᱤᱞ ᱠᱟᱱᱟ᱾ ᱛᱮᱦᱮᱧᱟᱜ ᱱᱟᱥᱛᱟ ᱫᱚ ᱡᱚᱢ ᱵᱟᱲᱟ ᱦᱩᱭᱱᱟ᱾ ᱛᱚ ᱛᱚᱵᱮ ᱪᱮᱫ ᱠᱚ ᱪᱤᱠᱟᱹᱭ ᱦᱩᱭᱩᱜᱼᱟ ᱛᱮᱦᱮᱧ? ᱛᱚᱵᱮ ᱪᱚᱞᱚ ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ᱾ ᱜᱷᱟᱹᱲᱤᱡ ᱯᱚᱨ ᱜᱮ ᱤᱧ ᱵᱞᱚᱜ ᱨᱤᱧ ᱦᱮᱡ ᱮᱱ ᱛᱟᱵᱚᱱᱟ, ᱪᱮᱫᱟᱜ ᱥᱮ ᱤᱱᱟᱹ ᱜᱷᱟᱹᱲᱤᱡ ᱟᱹᱰᱤ ᱜᱟᱱ ᱠᱟᱹᱢᱤ ᱠᱚ ᱛᱟᱦᱮᱸ ᱞᱮᱱ ᱛᱟᱵᱚᱱᱟ, ᱚᱱᱟ ᱠᱚ ᱠᱟᱹᱢᱤ ᱥᱟᱹᱛ ᱦᱩᱭᱱᱟ᱾ ᱛᱟᱨᱯᱚᱨᱮ ᱤᱧ ᱵᱞᱚᱜ ᱨᱤᱧ ᱦᱮᱡ ᱮᱱ ᱛᱟᱵᱚᱱᱟ᱾ ᱟᱨ ᱱᱤᱛᱚᱜ ᱱᱚᱱᱛᱮ ᱪᱟᱹᱞᱩᱜ ᱠᱟᱱᱟ, ᱨᱟᱱᱱᱟ ᱪᱟᱹᱞᱩᱜ ᱠᱟᱱᱟ᱾ ᱤᱧ ᱫᱮᱠᱷᱟᱣ ᱟᱯᱮ ᱠᱟᱱᱟ ᱪᱮᱫ ᱪᱮᱫ ᱦᱟᱸᱜ ᱤᱥᱤᱱ ᱦᱩᱭᱩᱜ ᱠᱟᱱᱟ᱾ ᱡᱚᱛᱚ ᱜᱮᱵᱚᱱ ᱧᱮᱞ ᱞᱮᱜᱮ᱾ ᱛᱚ ᱜᱟᱭᱤᱥ, ᱱᱚᱜᱼᱚᱭ ᱯᱮ ᱧᱮᱞᱮᱫ ᱜᱮᱭᱟ, ᱫᱟᱠᱟ ᱤᱥᱤᱱᱚᱜ ᱠᱟᱱᱟ ᱟᱨ ᱱᱚᱜᱼᱚᱭ ᱡᱤᱞ ᱤᱥᱤᱱᱚᱜ ᱠᱟᱱᱟ᱾ ᱯᱮ ᱧᱮᱞᱮᱫ ᱜᱮᱭᱟ, ᱥᱤᱢ ᱡᱤᱞ ᱠᱟᱱᱟ᱾ ᱱᱚᱜᱼᱚᱭ ᱯᱮ ᱧᱮᱞᱮᱫ ᱜᱮᱭᱟ, ᱱᱤᱛᱚᱜ ᱚᱱᱟ ᱵᱤᱞᱟᱹᱛᱤ ᱞᱟᱜᱟᱣ ᱦᱩᱭᱱᱟ ᱡᱤᱞ ᱨᱮ᱾ ᱛᱚ ᱱᱤᱛ ᱫᱚ ᱤᱥᱤᱱ ᱠᱚᱫᱚ ᱥᱟᱹᱛ ᱦᱩᱭ ᱠᱟᱱᱟ᱾ ᱛᱚ ᱱᱤᱛᱚᱜ ᱟᱞᱮ ᱫᱟᱠᱟ ᱞᱮ ᱡᱚᱢ ᱮᱫᱟ, ᱯᱮ ᱧᱮᱞᱮᱫ ᱜᱮᱭᱟ᱾ ᱛᱚ ᱱᱚᱜᱼᱚᱭ ᱯᱮ ᱧᱮᱞᱮᱫ ᱜᱮᱭᱟ, ᱫᱟᱠᱟ ᱡᱚᱢ ᱦᱩᱭᱩᱜ ᱠᱟᱱᱟ᱾ ᱡᱤᱞ ᱯᱤᱥ ᱱᱚᱜᱼᱚᱭ ᱥᱮᱨᱚᱠᱚᱢ ᱟᱪᱪᱷᱟ ᱠᱟᱪᱟ ᱜᱮ ᱥᱤᱵᱤᱞ ᱠᱟᱱᱟ, ᱥᱮᱨᱚᱠᱚᱢ ᱴᱮᱥᱴ ᱦᱩᱭ ᱠᱟᱱᱟ᱾ ᱛᱚ ᱜᱟᱛᱮ ᱠᱚ, ᱱᱤᱛ ᱫᱚ ᱫᱟᱠᱟ ᱠᱚᱫᱚ ᱡᱚᱢ ᱵᱟᱲᱟ ᱥᱟᱹᱛ ᱦᱩᱭᱱᱟ᱾ ᱛᱚ ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ ᱛᱟᱦᱮᱱ ᱠᱟᱱ ᱛᱟᱵᱚᱱᱟ᱾ ᱟᱨ ᱫᱚᱥᱨᱟ ᱵᱞᱚᱜ ᱠᱚᱨᱮ ᱵᱚᱱ ᱧᱟᱯᱟᱢᱟ᱾